ᱠᱚ ᱛᱟᱵᱚ ᱡᱚᱦᱟᱨ ᱜᱮ, ᱤᱧ ᱜᱮ ᱵᱤᱡᱩ ᱟᱨ ᱵᱤᱡᱩ ᱢᱟᱨᱰᱤ ᱤᱭᱩᱴᱩᱵᱽ ᱪᱮᱱᱮᱞ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮ ᱛᱟᱵᱚᱱᱟ᱾ ᱛᱚ ᱜᱟᱛᱮ ᱠᱚ, ᱟᱹᱰᱤ ᱫᱤᱱ ᱯᱚᱨᱮ ᱛᱮᱦᱮᱧ ᱫᱚ ᱱᱟᱜ ᱫᱟᱜ ᱠᱮᱫ ᱛᱟᱵᱚᱱᱟ, ᱟᱹᱰᱤ ᱥᱚᱠᱛᱚᱭ ᱫᱟᱜ ᱠᱮᱜᱼᱟ᱾ ᱟᱨ ᱦᱚᱞᱟ ᱢᱟᱭ ᱫᱟᱜ ᱞᱮᱜᱼᱟ, ᱦᱚᱞᱟ ᱢᱟ ᱩᱱᱟᱹᱜ ᱫᱚ ᱵᱟᱭ ᱫᱟᱜ ᱞᱮᱜᱼᱟ᱾ ᱟᱨ ᱛᱮᱦᱮᱧ ᱫᱚ ᱟᱹᱰᱤ ᱦᱚᱭ ᱟᱛᱮ ᱫᱟᱜ ᱠᱮᱜᱼᱟᱭ᱾ ᱟᱨ ᱫᱟᱜ ᱟᱹᱥᱩᱲ ᱟᱹᱥᱩᱲ ᱱᱟᱦᱟᱜ ᱵᱚ ᱪᱟᱞᱟᱜ ᱠᱟᱱᱟ ᱵᱚ, ᱟᱹᱰᱤ ᱥᱚᱠᱛᱚᱭ ᱦᱚᱭ ᱵᱟᱲᱟ ᱠᱮᱜᱼᱟ ᱥᱮ, ᱚᱠᱟ ᱠᱚᱨᱮ ᱫᱟᱨᱮ ᱠᱚ ᱪᱮᱫ ᱠᱚ ᱨᱟᱹᱯᱩᱫ ᱟᱠᱟᱫᱼᱟ ᱥᱮ ᱵᱟᱝᱟ᱾ ᱟᱨ ᱱᱤᱛᱚᱜ ᱫᱚ ᱦᱟᱸᱜ ᱛᱟᱲᱟᱢ ᱟᱠᱟᱫᱼᱟ ᱵᱚ᱾ ᱤᱧ ᱥᱟᱶ ᱨᱮ ᱢᱤᱫᱴᱟᱝ ᱜᱚᱲᱚᱢ ᱵᱩᱲᱦᱤ ᱢᱮᱱᱟᱭᱟ, ᱟᱨ ᱱᱚᱛᱮ ᱨᱮ ᱯᱩᱛᱨᱟ ᱢᱮᱱᱟᱭᱟ, ᱟᱨ ᱱᱩᱭ ᱛᱟᱲᱟᱢ ᱟᱠᱟᱫᱼᱟ᱾ ᱟᱨ ᱱᱚᱛᱮ ᱨᱮ ᱢᱟᱨᱟᱝᱵᱟ ᱩᱰᱩᱠ ᱦᱮᱡ ᱟᱠᱟᱱ ᱛᱟᱵᱚᱱᱟ ᱱᱤᱛ ᱱᱤᱛ ᱜᱮ᱾ ᱛᱟᱹᱵᱩ ᱚᱲᱟᱜ ᱠᱚ ᱵᱚᱱ ᱧᱟᱢ ᱢᱟ, ᱨᱟᱹᱯᱩᱫ ᱚᱲᱟᱜ ᱠᱚ᱾ ᱢᱟᱨᱟᱝᱵᱟ᱾ ᱛᱟᱹᱵᱩ ᱠᱚ, ᱛᱟᱹᱵᱩ ᱠᱚ᱾ ᱢᱟᱨᱟᱝᱵᱟ, ᱧᱮᱞ ᱵᱟᱲᱟ ᱠᱮᱜᱼᱟᱢ ᱪᱮᱫ ᱠᱚ ᱤᱭᱟᱹ ᱵᱟᱲᱟ ᱟᱠᱟᱫᱼᱟ ᱥᱮ ᱵᱟᱝ? ᱚ, ᱵᱟᱢ ᱧᱮᱞ ᱟᱠᱟᱫᱼᱟ? ᱛᱚ ᱪᱟᱞᱟᱜ ᱠᱟᱱᱟ ᱵᱚᱱ ᱦᱟᱸᱜ ᱪᱮᱛᱟᱱ ᱥᱮᱫ, ᱪᱮᱛᱟᱱ ᱥᱮᱫ ᱪᱮᱫ ᱠᱚ ᱱᱩᱠᱥᱟᱱ ᱟᱠᱟᱫᱼᱟ ᱥᱮ ᱵᱟᱝ ᱠᱟᱹᱴᱤᱡ ᱵᱚᱱ ᱧᱮᱞ ᱵᱟᱲᱟ ᱟᱹᱜᱩ ᱧᱚᱜᱟ ᱵᱚ᱾ ᱟᱨ ᱚᱱᱟ ᱥᱚᱠᱛᱚ ᱦᱚᱭ ᱞᱮᱜᱼᱟ ᱥᱮ? ᱦᱮᱸ? ᱪᱮᱫ, ᱪᱮᱫ, ᱪᱮᱫ? ᱥᱟᱣᱟᱨ ᱠᱮ᱾ ᱚ, ᱱᱚᱰᱮ ᱱᱚᱣᱟ ᱦᱩᱭᱩᱜ ᱠᱟᱱᱟ ᱟᱞᱮ ᱴᱚᱞᱟ ᱦᱚᱨ᱾ ᱟᱨ ᱦᱟᱱᱛᱮ ᱫᱚ ᱪᱮᱛᱟᱱ ᱴᱚᱞᱟ, ᱟᱞᱮ ᱥᱮᱫ ᱫᱚ ᱞᱟᱛᱟᱨ ᱴᱚᱞᱟ᱾ ᱱᱚᱰᱮ ᱢᱤᱫᱴᱮᱱ ᱰᱟᱹᱨ ᱨᱟᱹᱯᱩᱫ ᱧᱩᱨ ᱟᱠᱟᱫ ᱛᱟᱵᱚᱱᱟ᱾ ᱰᱟᱹᱨ ᱮ ᱨᱟᱹᱯᱩᱫ ᱟᱠᱟᱫ, ᱢᱟᱱᱮ ᱫᱚ ᱯᱩᱨᱟᱹ ᱞᱟᱭᱤᱱ ᱛᱟᱨ ᱠᱚᱭ ᱤᱭᱟᱹ ᱟᱠᱟᱫᱼᱟ᱾ ᱞᱟᱭᱤᱱ ᱛᱟᱨ ᱯᱩᱨᱟᱹᱭ ᱵᱟᱡᱟᱣ ᱟᱠᱟᱫᱼᱟ᱾ ᱞᱟᱭᱤᱱ ᱛᱟᱨᱮ ᱜᱚᱦᱚ᱾ ᱱᱚᱛᱮ ᱟᱞᱚᱢ ᱦᱤᱡᱩᱜᱼᱟ ᱟᱯᱟ, ᱧᱩᱨ ᱮᱢᱟᱱᱟᱢᱟ ᱱᱚᱛᱮ᱾ ᱟᱨ ᱱᱚᱣᱟ ᱠᱚᱨᱮ ᱫᱟᱜ ᱠᱚ ᱧᱮᱞ ᱛᱟᱵᱚᱱ ᱯᱮ, ᱯᱩᱨᱟᱹᱭ ᱯᱮᱨᱮᱡ ᱩᱛᱟᱹᱨ ᱟᱠᱟᱫᱼᱟ᱾ ᱯᱮᱨᱮᱡ ᱩᱛᱟᱹᱨ ᱟᱠᱟᱫᱼᱟᱭ ᱫᱟᱜ ᱠᱚ ᱱᱚᱣᱟ ᱠᱚᱨᱮ᱾ ᱟᱨ ᱱᱚᱜᱼᱚᱭ ᱧᱮᱞ ᱛᱟᱵᱚᱱ ᱯᱮ, ᱯᱩᱨᱟᱹ ᱢᱤᱫᱴᱟᱝ ᱦᱟᱴ ᱫᱟᱨᱮ, ᱦᱟᱴ ᱫᱟᱨᱮ ᱯᱟᱹᱴᱩᱵ, ᱤᱭᱟᱹ, ᱨᱟᱹᱯᱩᱫ ᱠᱮᱜᱼᱟᱭ᱾ ᱟᱨ ᱱᱚᱣᱟ ᱫᱚ ᱯᱩᱨᱟᱹ ᱪᱚᱜᱟ ᱟᱠᱟᱱᱟ, ᱞᱟᱭᱤᱱ ᱛᱟᱨ ᱯᱩᱨᱟᱹᱭ ᱤᱭᱟᱹ ᱟᱠᱟᱫᱼᱟ᱾ ᱱᱚᱜᱼᱚ ᱱᱚᱝᱠᱟᱛᱮ ᱛᱟᱨᱚ ᱫᱚ, ᱛᱟᱨᱚ ᱵᱟᱡᱟᱣ ᱟᱠᱟᱱᱟ ᱯᱩᱨᱟᱹ᱾ ᱛᱚ ᱜᱟᱛᱮ ᱠᱚᱯᱮ ᱧᱮᱞ ᱫᱟᱲᱮᱭᱟᱜ ᱠᱟᱱ ᱛᱟᱵᱚᱱᱟ, ᱯᱩᱨᱟᱹ ᱫᱟᱜ ᱛᱮ ᱯᱩᱨᱟᱹ ᱪᱮᱲᱮᱢ ᱪᱮᱲᱮᱢ ᱪᱟᱵᱟ ᱠᱮᱜᱼᱟ᱾ ᱚᱱᱟ ᱜᱷᱩᱴᱩ ᱠᱚᱨᱮ ᱦᱚᱸ ᱫᱟᱜ ᱛᱚᱸᱵᱟ ᱟᱠᱟᱱᱟ᱾ ᱟᱨ ᱵᱟᱹᱭᱦᱟᱹᱲ ᱥᱮᱫ ᱢᱟ ᱵᱟᱭ ᱧᱮᱞᱚᱜ ᱠᱟᱱᱟ ᱫᱟᱜ ᱢᱟ, ᱠᱷᱟᱹᱞᱤ ᱜᱷᱩᱴᱩ ᱠᱚ ᱥᱮᱫ ᱨᱮᱜᱮ ᱫᱟᱜ ᱛᱚᱸᱵᱟ ᱟᱠᱟᱱᱟ᱾ ᱦᱟᱱᱟ ᱵᱟᱹᱭᱦᱟᱹᱲ ᱠᱚ ᱥᱮᱫ ᱫᱟᱜ ᱚᱱᱠᱟ ᱵᱟᱭ ᱧᱮᱞᱚᱜ ᱠᱟᱱᱟ, ᱢᱮᱱᱟᱜ ᱫᱚ ᱢᱮᱱᱟᱜ ᱜᱮᱭᱟ ᱟᱹᱰᱤ ᱠᱚᱢ᱾ ᱟᱨ ᱱᱤᱛ ᱦᱚᱸ ᱵᱤᱡᱽᱞᱤ ᱵᱤᱡᱽᱞᱤᱭᱮᱫ ᱜᱮ᱾ ᱱᱚᱜᱼᱚ ᱱᱚᱰᱮ ᱛᱤᱱᱨᱮ ᱫᱟᱜ ᱛᱚᱸᱵᱟ ᱟᱠᱟᱱᱟ ᱧᱮᱞ ᱛᱟᱵᱚᱱ ᱯᱮ᱾ ᱵᱟᱹᱫᱽ ᱨᱮᱫᱚ ᱯᱩᱨᱟᱹ ᱯᱮᱨᱮᱡ ᱩᱛᱟᱹᱨ ᱟᱠᱟᱱᱟ, ᱱᱚᱛᱮᱱᱟᱜ ᱫᱟᱜ ᱡᱚᱛᱚ ᱱᱚᱰᱮ ᱦᱮᱡ ᱮᱱᱟ, ᱯᱮᱨᱮᱡ ᱩᱛᱟᱹᱨ ᱟᱠᱟᱱᱟ᱾ ᱱᱚᱣᱟ ᱨᱮᱦᱚᱸ ᱫᱟᱜ ᱯᱮᱨᱮᱡ ᱟᱠᱟᱱᱟ᱾ ᱱᱚᱱᱛᱮ ᱵᱚ ᱪᱟᱞᱟᱜ ᱠᱟᱱᱟ ᱱᱟᱜ ᱢᱟᱲᱟᱝ ᱥᱮᱫ᱾ ᱟᱨ ᱱᱚᱣᱟ ᱫᱚ ᱠᱟᱠᱟ ᱛᱟᱠᱚᱣᱟᱜ ᱛᱚᱲᱟ ᱜᱟᱹᱰᱤ, ᱛᱚᱲᱟ ᱜᱟᱹᱰᱤ ᱨᱮ ᱫᱟᱜ ᱠᱟᱹᱴᱤᱡ ᱯᱮᱨᱮᱡ ᱧᱚᱜ ᱟᱠᱟᱱᱟ᱾ ᱧᱮᱞ ᱫᱟᱲᱮᱭᱟᱜ ᱠᱟᱱ ᱛᱟᱵᱚᱱᱟ ᱯᱮ, ᱛᱚᱲᱟ ᱩᱰᱩᱠ ᱞᱮᱱᱟ, ᱢᱮᱨᱚᱢ ᱟᱹᱰᱤ ᱥᱚᱠᱛᱚ ᱠᱚ ᱡᱚᱢ ᱠᱮᱜᱼᱟ ᱠᱚ, ᱵᱟᱝᱠᱷᱟᱱ ᱫᱚ ᱥᱮᱬᱟ ᱥᱮᱬᱟ ᱜᱚᱫ ᱞᱮᱱᱟ᱾ ᱟᱨ ᱱᱩᱭ ᱪᱟᱛᱚᱢ ᱟᱹᱜᱩᱧ ᱵᱷᱮᱡᱟ ᱞᱮᱫᱮ ᱛᱟᱹᱞᱤᱧᱟ, ᱪᱟᱛᱚᱢ ᱟᱹᱜᱩ ᱠᱟᱛᱮ ᱦᱮᱡ ᱮᱱᱟ᱾ ᱟᱹᱜᱩ ᱠᱮᱫ ᱛᱟᱞᱟᱝ? ᱦᱮᱸ? ᱫᱟᱹᱲ ᱠᱟᱛᱮ ᱦᱮᱡ ᱟᱠᱟᱱᱟᱹᱧ᱾ ᱫᱟᱹᱲ ᱠᱟᱛᱮᱢ ᱦᱮᱡ ᱮᱱᱟ? ᱞᱟᱸᱜᱟ ᱜᱚᱫ ᱮᱱᱟᱢ, ᱦᱮᱸ? ᱵᱟᱹᱭᱦᱟᱹᱲ ᱥᱮᱫ ᱫᱚ ᱩᱱᱟᱹᱜ ᱫᱟᱜ ᱫᱚ ᱵᱟᱝ ᱯᱮᱨᱮᱡ ᱟᱠᱟᱱᱟ ᱵᱟ? ᱜᱷᱩᱴᱩ ᱠᱚᱨᱮ ᱜᱮ ᱯᱮᱨᱮᱡ ᱵᱟᱲᱟ ᱧᱚᱜ ᱠᱟᱱᱟ ᱤᱱᱠᱟᱹ᱾ ᱱᱚᱣᱟ ᱜᱟᱯᱟ ᱠᱷᱟᱱ ᱜᱮ ᱱᱟᱜ ᱟᱸᱡᱮᱫᱚᱜᱼᱟ᱾ ᱠᱟᱹᱴᱤᱡ ᱠᱟᱹᱴᱤᱡ ᱪᱮᱫ ᱞᱮᱠᱟ ᱤᱭᱟᱹ ᱠᱟᱜ? ᱱᱟᱰᱮ ᱢᱤᱫᱴᱟᱝ ᱞᱟᱭᱤᱱ ᱠᱷᱩᱱᱴᱤ ᱢᱮᱱᱟᱜᱼᱟ, ᱦᱟᱱᱟ ᱩᱱᱟᱹᱜ ᱡᱷᱟᱹᱞ ᱨᱮ᱾ ᱩᱠᱩᱨᱭᱟ ᱚᱠᱟᱨᱮ ᱞᱟᱭᱤᱱ ᱠᱷᱩᱱᱴᱤ? ᱦᱟᱱᱛᱮ ᱫᱚ᱾ ᱚᱱᱟ ᱫᱚ ᱞᱟᱭᱤᱱ ᱠᱷᱩᱱᱴᱤ ᱵᱟ? ᱵᱟᱝ ᱠᱟᱱᱟ᱾ ᱚᱱᱟ ᱫᱚ ᱴᱟᱣᱟᱨ ᱠᱷᱩᱱᱴᱤ᱾ ᱪᱮᱫ ᱢᱟᱥᱮ? ᱴᱟᱣᱟᱨ ᱠᱷᱩᱱᱴᱤ᱾ ᱦᱚᱸ, ᱵᱟᱨᱭᱟ ᱫᱚ ᱵᱟᱝ, ᱯᱮᱭᱟ ᱢᱮᱱᱟᱜᱼᱟ᱾ ᱧᱮᱞᱟᱢ ᱠᱮᱜᱼᱟ? ᱯᱮᱭᱟ᱾ ᱯᱮᱭᱟ᱾ ᱦᱚᱸ, ᱢᱤᱫᱴᱟᱝ, ᱵᱟᱨᱭᱟ, ᱢᱤᱫᱴᱟᱝ, ᱵᱟᱨᱭᱟ ᱛᱟᱞᱟ ᱨᱮ ᱯᱮᱭᱟ᱾ ᱵᱟᱨᱭᱟ ᱛᱟᱞᱟ ᱨᱮ ᱯᱮᱭᱟ᱾ ᱵᱟᱨᱭᱟ ᱛᱟᱞᱟ ᱨᱮ ᱢᱤᱫᱴᱟᱝ, ᱟᱫᱚ ᱯᱮᱭᱟ ᱦᱩᱭᱱᱟ᱾ ᱱᱚᱜᱼᱚ ᱱᱚᱰᱮ ᱥᱟᱱᱟᱢ ᱠᱚ ᱡᱚᱦᱟᱨ ᱜᱮ, ᱤᱧ ᱫᱚ ᱵᱤᱥᱱᱩ ᱤᱭᱟᱹ ᱠᱟᱹᱱᱟᱹᱧ᱾ ᱱᱚᱜᱼᱚ ᱱᱚᱰᱮ ᱞᱤᱵᱩ ᱫᱟᱨᱮ ᱤᱭᱟᱹ ᱧᱩᱨ ᱡᱚᱜ ᱠᱟᱱᱟ᱾ ᱵᱷᱤᱸᱫᱟᱹᱲ ᱡᱚᱜ ᱠᱟᱱᱟ᱾ ᱵᱷᱤᱸᱫᱟᱹᱲ ᱡᱚᱜ ᱠᱟᱱᱟ᱾ ᱚᱱᱟ ᱠᱚᱨᱮ ᱛᱤᱱᱟᱹᱜ ᱰᱷᱮᱨ ᱞᱤᱵᱩ᱾ ᱫᱮᱠᱷᱟᱣ ᱢᱮ ᱞᱤᱢᱵᱩ ᱠᱚ᱾ ᱱᱚᱰᱮ ᱵᱟᱨᱭᱟ ᱞᱤᱢᱵᱩ, ᱱᱚᱰᱮ ᱢᱤᱫᱴᱟᱝ, ᱚᱱᱟ ᱠᱚᱨᱮ ᱚᱱᱮ ᱛᱚᱨᱟ᱾ ᱱᱚᱰᱮ ᱢᱤᱫᱴᱟᱝ ᱤᱭᱟᱹ ᱠᱟᱱᱟ, ᱮᱥᱮᱫ ᱟᱠᱟᱱᱟ᱾ ᱱᱚᱰᱮ ᱢᱤᱫᱴᱟᱝ ᱧᱩᱨ ᱟᱠᱟᱱᱟ᱾ ᱛᱟᱦᱞᱮ ᱱᱤᱱᱟᱹᱜ ᱜᱮ ᱫᱮᱠᱷᱟᱣ ᱢᱮ᱾ ᱱᱚᱛᱮ ᱫᱮᱠᱷᱟᱣ ᱢᱮ ᱱᱟᱭ᱾ ᱚᱠᱚᱭ? ᱱᱚᱛᱮ᱾ ᱤᱧᱟᱹᱜ ᱫᱮᱠᱷᱟ, ᱤᱭᱟᱹ ᱚᱲᱮᱡ ᱤᱧᱟᱹᱜ ᱜᱮ᱾ ᱱᱚᱜᱼᱚ ᱱᱚᱰᱮ ᱢᱤᱫᱴᱟᱝ ᱴᱩᱢᱤ ᱫᱟᱫᱟ, ᱩᱱᱤ ᱚᱸᱰᱮ ᱠᱟᱹᱢᱤᱭᱮᱫᱟᱭ᱾ ᱠᱟᱹᱢᱤᱭᱮᱫᱟᱭ, ᱞᱤᱢᱵᱩ ᱫᱟᱨᱮ ᱚᱨ ᱨᱟᱠᱟᱵᱮᱫᱼᱟ ᱞᱮ᱾ ᱞᱤᱢᱵᱩ ᱫᱟᱨᱮ ᱚᱨ ᱨᱟᱠᱟᱵᱮᱫᱼᱟᱭ᱾ ᱱᱩᱭ ᱛᱟᱨᱟ, ᱱᱩᱭ, ᱩᱱᱤ ᱧᱮᱞᱚᱜ ᱠᱟᱱ ᱜᱮᱭᱟ᱾ ᱱᱚᱜᱼᱚᱭ ᱠᱚ ᱠᱚ ᱡᱷᱟᱹᱱᱴᱤ ᱠᱚ᱾ ᱟᱨ ᱱᱩᱭ ᱛᱟᱨᱟ᱾